ᱡᱚᱦᱟᱨ ᱜᱮ, ᱤᱧᱟᱹᱜ ᱴᱩᱞᱮ ᱵᱞᱚᱜ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱫᱚ ᱵᱟᱸᱜᱟᱨ ᱢᱟᱴᱷ ᱠᱷᱚᱱ ᱮᱦᱚᱵ ᱫᱟ, ᱵᱟᱸᱜᱟᱨ ᱨᱤᱧ ᱦᱮᱡ ᱠᱟᱱᱟ᱾ ᱟᱨ ᱛᱮᱦᱮᱧ ᱫᱚᱧ ᱦᱮᱡ ᱠᱟᱱᱟ ᱡᱮ ᱠᱟᱹᱴᱤᱡ ᱨᱮ ᱤᱧ ᱱᱚᱰᱮ ᱱᱤᱭᱟᱹ ᱥᱠᱩᱞ ᱨᱮᱧ ᱯᱟᱲᱦᱟᱜ ᱠᱟᱱ ᱛᱟᱦᱮᱸ, ᱤᱧ ᱛᱟᱭᱱᱚᱢ ᱯᱮ ᱧᱮᱞᱮᱫ ᱠᱟᱱ᱾ ᱟᱫᱚ ᱚᱱᱟ ᱫᱤᱥᱟᱹ ᱨᱩᱣᱟᱹᱲ ᱞᱟᱹᱜᱤᱫ ᱛᱮ ᱟᱨ ᱟᱯᱮ ᱦᱚᱸᱧ ᱥᱮᱭᱟᱨ ᱟᱯᱮ ᱞᱟᱹᱜᱤᱫ ᱛᱮ ᱚᱱᱟᱛᱮᱧ ᱦᱮᱡ ᱠᱟᱱᱟ᱾ ᱢᱟ ᱛᱟᱦᱚᱞᱮ ᱵᱷᱤᱰᱤᱭᱳ ᱵᱚᱱ ᱮᱦᱚᱵ ᱠᱟᱜ ᱞᱮᱜᱮ᱾ अब तेरा क्या होगा रे पागल? ᱟᱨ ᱱᱤᱭᱟᱹ ᱯᱮ ᱥᱠᱩᱞ ᱯᱮ ᱧᱮᱞᱮᱫ ᱠᱟᱱ ᱜᱮ, ᱱᱤᱭᱟᱹ ᱥᱠᱩᱞ ᱨᱮᱫᱚ ᱤᱧ ᱫᱚᱧ ᱯᱟᱲᱦᱟᱜ ᱠᱟᱱ ᱛᱟᱦᱮᱱᱚᱜᱼᱟ᱾ ᱟᱨ ᱱᱮᱛᱟᱨ ᱥᱠᱩᱞ ᱨᱮᱱᱟᱜ ᱨᱚᱝ ᱫᱚᱠᱚ, ᱠᱟᱞᱟᱨ ᱫᱚᱠᱚ ᱡᱩᱫᱟᱹᱣ ᱠᱟᱫᱟ᱾ ᱞᱟᱦᱟ ᱛᱮᱫᱚ ᱱᱤᱞ ᱜᱮ ᱛᱟᱦᱮᱸ ᱠᱟᱱᱟ, ᱱᱤᱞ ᱥᱟᱫᱟ ᱜᱮ, ᱟᱨ ᱱᱮᱛᱟᱨ ᱫᱚᱠᱚ ᱥᱟᱥᱟᱝ, ᱚᱱᱮ ᱪᱮᱫ ᱵᱮᱜᱩᱱᱤ ᱵᱮᱜᱩᱱᱤ ᱠᱚ ᱠᱟᱞᱟᱨ ᱠᱟᱫᱟ᱾ ᱟᱭᱢᱟ ᱠᱤᱪᱷᱩ ᱠᱚ ᱯᱚᱨᱤᱵᱚᱨᱛᱚᱱ ᱠᱟᱫᱟ᱾ ᱱᱚᱰᱮ ᱦᱚᱸ ᱱᱤᱭᱟᱹ ᱦᱚᱸ ᱵᱟᱝ ᱛᱟᱦᱮᱸ ᱠᱟᱱᱟ, ᱟᱨ ᱵᱟᱜᱟᱱ ᱫᱚ ᱚᱱᱟ ᱠᱟᱱ ᱜᱮᱭᱟ, ᱟᱨ ᱴᱤᱭᱩᱵᱽᱣᱮᱞ ᱦᱚᱸ ᱵᱟᱝ ᱛᱟᱦᱮᱸ ᱠᱟᱱᱟ ᱩᱱ ᱡᱚᱠᱷᱚᱡ ᱫᱚ, ᱟᱨ ᱢᱟᱴᱷ ᱫᱚ ᱚᱱᱟ ᱠᱟᱱ ᱜᱮᱭᱟ᱾ ᱫᱟᱨᱮ ᱦᱚᱸ ᱩᱱ ᱡᱚᱠᱷᱚᱡ ᱫᱚ ᱠᱟᱹᱴᱤᱡ ᱠᱟᱹᱴᱤᱡ ᱛᱟᱦᱮᱸ ᱠᱟᱱᱟ᱾ ᱟᱨ ᱠᱟᱹᱴᱤᱡ ᱨᱮᱫᱚ ᱟᱹᱰᱤ ᱨᱟᱹᱥᱠᱟᱹ ᱜᱮᱞᱮ ᱛᱟᱦᱮᱱ ᱠᱟᱱ ᱛᱟᱦᱮᱱᱟ ᱱᱤᱭᱟᱹ ᱵᱟᱸᱜᱟᱨ ᱨᱮᱫᱚ᱾ ᱟᱫᱚ ᱱᱤᱛᱚᱜ ᱫᱚ ᱚᱠᱟ ᱥᱮᱫ ᱞᱮ ᱰᱟᱹᱵᱽᱨᱟᱹᱜ ᱠᱟᱱ ᱛᱟᱦᱮᱱᱟ, ᱚᱱᱟ ᱟᱲᱮ ᱨᱮ ᱦᱮᱡ ᱮᱱᱟ᱾ ᱤᱧ ᱯᱮ ᱧᱮᱞ ᱮᱫᱟ, ᱱᱤᱭᱟᱹ ᱠᱚᱫᱚ ᱰᱷᱟᱞᱟᱭ ᱦᱚᱸ ᱵᱟᱝ ᱛᱟᱦᱮᱸ ᱠᱟᱱᱟ, ᱱᱤᱭᱟᱹ ᱜᱟᱛᱮᱭᱟᱜ ᱠᱚᱦᱚᱸ ᱵᱟᱝ ᱛᱟᱦᱮᱸ ᱠᱟᱱᱟ᱾ ᱦᱟᱱᱟ ᱴᱤᱝᱠᱤ ᱠᱷᱟᱹᱞᱤ ᱟᱞᱮ ᱛᱟᱦᱮᱸ ᱥᱚᱢᱚᱭ ᱨᱮᱠᱚ ᱵᱮᱱᱟᱣ ᱞᱮᱫᱟ, ᱠᱷᱟᱹᱞᱤ ᱚᱱᱟ ᱜᱷᱮᱨᱟ ᱵᱟᱝ ᱛᱟᱦᱮᱸ ᱠᱟᱱᱟ᱾ ᱟᱨ ᱟᱭᱢᱟ ᱠᱤᱪᱷᱩ ᱠᱚ ᱯᱚᱨᱤᱵᱚᱨᱛᱚᱱ ᱠᱟᱫᱟ, ᱚᱱᱟ ᱯᱟᱭᱤᱯ ᱠᱚ, ᱴᱤᱝᱠᱤ ᱠᱚ, ᱚᱱᱟ ᱵᱟᱨᱭᱟ ᱴᱤᱝᱠᱤ ᱫᱚ ᱪᱚᱴ ᱨᱮ ᱛᱟᱦᱮᱸ ᱠᱟᱱᱟ, ᱟᱨ ᱱᱮᱛᱟᱨ ᱫᱚ ᱞᱟᱛᱟᱨ ᱨᱮᱠᱚ ᱯᱷᱮᱰ ᱠᱟᱫᱟ᱾ ᱱᱤᱭᱟᱹ ᱴᱤᱝᱠᱤ ᱫᱚ ᱟᱞᱮ ᱛᱟᱦᱮᱸ ᱨᱮᱜᱮ ᱠᱚ ᱵᱮᱱᱟᱣ ᱞᱮᱫᱟ, ᱟᱞᱮ ᱱᱚᱸᱰᱮ ᱞᱮ ᱰᱟᱹᱵᱽᱨᱟᱹᱜ ᱠᱟᱱ ᱛᱟᱦᱮᱱᱟ᱾ ᱱᱤᱭᱟᱹ ᱴᱤᱝᱠᱤ ᱦᱚᱸ᱾ ᱟᱫᱚ ᱱᱤᱭᱟᱹ ᱴᱤᱝᱠᱤ ᱠᱚᱨᱮ ᱫᱚ ᱦᱟᱹᱠᱩ ᱠᱚ ᱟᱲᱟᱜ ᱮᱫ ᱠᱚ ᱛᱟᱦᱮᱱᱚᱜᱼᱟ ᱟᱞᱮ ᱛᱟᱦᱮᱸ ᱥᱚᱢᱚᱭ ᱨᱮᱫᱚ᱾ ᱟᱨ ᱱᱤᱛᱚᱜ ᱫᱚ ᱦᱟᱹᱠᱩ ᱫᱚ ᱵᱟᱠᱚ ᱟᱲᱟᱜ ᱠᱚᱣᱟ, ᱜᱟᱡᱟᱲ ᱠᱚᱠᱚ ᱤᱫᱤ ᱵᱟᱲᱟ ᱟᱠᱟᱫᱟ᱾ ᱟᱨ ᱦᱟᱱᱟ ᱠᱷᱮᱛ ᱠᱚᱨᱮ ᱫᱚ ᱥᱚᱵᱽᱡᱤ ᱠᱚᱞᱮ ᱟᱵᱟᱫ ᱵᱟᱲᱟᱭᱮᱫ ᱠᱟᱱ ᱛᱟᱦᱮᱱᱟ, ᱦᱩᱲᱩ ᱠᱚᱞᱮ ᱨᱚᱦᱚᱭᱮᱫ ᱠᱟᱱ ᱛᱟᱦᱮᱱᱟ ᱩᱱ ᱡᱚᱠᱷᱚᱡ ᱫᱚ᱾ ᱟᱨ ᱱᱤᱛᱚᱜ ᱫᱚ ᱠᱟᱭᱨᱟ ᱵᱟᱜᱟᱱ ᱠᱟᱫᱟ ᱠᱚ ᱯᱩᱨᱟᱹ᱾ ᱱᱤᱭᱟᱹ ᱢᱟᱴᱷ ᱯᱮ ᱧᱮᱞᱮᱫ ᱠᱟᱱ, ᱱᱤᱭᱟᱹ ᱢᱟᱴᱷ ᱟᱲᱮ ᱟᱲᱮ ᱛᱮᱫᱚ ᱯᱩᱨᱟᱹ ᱨᱳᱰ ᱢᱮᱱᱟᱜᱼᱟ᱾ ᱟᱨ ᱩᱱ ᱡᱚᱠᱷᱚᱱ ᱟᱞᱮ ᱫᱚ ᱢᱟᱴᱷ ᱨᱮᱫᱚ ᱟᱹᱰᱤ ᱠᱟᱡᱟᱠ ᱞᱮ ᱜᱟᱛᱮᱜ ᱠᱟᱱ ᱛᱟᱦᱮᱱᱟ, ᱟᱹᱰᱤ ᱨᱟᱹᱥᱠᱟᱹ ᱜᱮᱞᱮ ᱟᱹᱭᱠᱟᱹᱣᱮᱫ ᱠᱟᱱ ᱛᱟᱦᱮᱱᱟ᱾ ᱢᱟᱴᱷ ᱟᱲᱮ ᱛᱮ ᱡᱮᱴᱟ ᱯᱮ ᱜᱟᱹᱛᱷᱱᱤ ᱯᱮ ᱧᱮᱞ ᱧᱟᱢᱮᱫ ᱠᱟᱱᱟ, ᱥᱴᱮᱡᱽ ᱠᱚ ᱵᱮᱱᱟᱣ ᱟᱠᱟᱫ, ᱚᱱᱟ ᱞᱟᱦᱟ ᱨᱮᱫᱚ ᱫᱟᱨᱮ ᱠᱚ ᱛᱟᱦᱮᱸ ᱠᱟᱱᱟ ᱟᱹᱰᱤ ᱰᱷᱮᱨ, ᱟᱨ ᱱᱮᱛᱟᱨ ᱫᱚᱠᱚ ᱢᱟᱜ ᱪᱟᱵᱟ ᱠᱮᱫᱟ᱾ ᱟᱨ ᱚᱱᱟ ᱞᱟᱦᱟ ᱨᱮᱜᱮ ᱡᱟᱛᱤᱭᱚ ᱥᱚᱝᱜᱤᱛ ᱯᱮᱨᱮᱰ ᱮᱫ ᱠᱟᱱ ᱛᱟᱦᱮᱱᱚᱜ ᱟᱞᱮ᱾ ᱩᱱ ᱡᱚᱠᱷᱚᱡ ᱫᱚ ᱢᱟᱱᱮ ᱞᱟᱭᱤᱯᱷ ᱜᱮ ᱢᱟᱱᱮ ᱡᱩᱫᱟᱹ ᱛᱟᱦᱮᱸ ᱠᱟᱱᱟ, ᱤᱱᱴᱟᱨᱮᱥᱴᱤᱝ ᱛᱟᱦᱮᱸ ᱠᱟᱱᱟ᱾ ᱟᱨ ᱤᱱᱟᱹ ᱫᱟᱨᱮ ᱠᱚᱦᱚᱸ ᱟᱞᱮ ᱫᱚ ᱠᱟᱹᱴᱤᱡ ᱠᱟᱹᱴᱤᱡ ᱞᱮ ᱨᱚᱦᱚᱭ ᱦᱚᱴᱚ ᱞᱮᱫᱟ, ᱠᱟᱹᱴᱤᱡ ᱠᱟᱹᱴᱤᱡ ᱩᱱ ᱡᱚᱠᱷᱚᱡ ᱫᱚ᱾ ᱟᱨ ᱱᱤᱛᱚᱜ ᱫᱚ ᱚᱱᱠᱟ 10 ᱵᱚᱪᱷᱚᱨ ᱯᱚᱨᱮᱧ ᱦᱮᱡ ᱮᱱᱟ ᱛᱚ, ᱟᱫᱚ ᱱᱤᱛᱚᱜ ᱫᱚ ᱫᱟᱨᱮ ᱠᱚᱫᱚ ᱞᱟᱹᱴᱩᱭᱮᱱᱟ ᱯᱩᱨᱟᱹ᱾ ᱱᱤᱭᱟᱹ ᱯᱩᱠᱷᱨᱤ ᱯᱮ ᱧᱮᱞᱮᱫ ᱠᱟᱱ ᱫᱚ, ᱟᱞᱮ ᱛᱟᱦᱮᱸ ᱥᱚᱢᱚᱭ ᱨᱮᱫᱚ ᱰᱟᱹᱵᱽᱨᱟᱹᱜ ᱠᱟᱱ ᱛᱟᱦᱮᱱᱚᱜ ᱟᱞᱮ ᱟᱹᱰᱤ ᱠᱟᱡᱟᱠ᱾ ᱟᱨ ᱱᱤᱛᱚᱜ ᱫᱚ ᱚᱱᱮ ᱫᱟᱜ ᱠᱚ ᱵᱟᱹᱲᱤᱡ ᱮᱱᱟ, ᱤᱭᱟᱹᱭᱮᱱᱟ, ᱱᱤᱛᱚᱜ ᱫᱚ ᱵᱟᱠᱚ ᱰᱟᱹᱵᱽᱨᱟᱹᱜ ᱦᱚᱪᱚ ᱠᱟᱱᱟ, ᱱᱤᱛᱚᱜ ᱫᱚ ᱴᱤᱝᱠᱤ ᱨᱮᱠᱚ ᱰᱟᱹᱵᱽᱨᱟᱹᱜ ᱠᱟᱱᱟ᱾ ᱟᱨ ᱱᱤᱭᱟᱹ ᱯᱩᱠᱷᱨᱤ ᱨᱮᱫᱚ ᱟᱹᱰᱤ ᱠᱟᱡᱟᱠ ᱞᱮ ᱰᱟᱹᱵᱽᱨᱟᱹᱜ ᱠᱟᱱ ᱛᱟᱦᱮᱱᱟ, ᱰᱤᱵ ᱵᱟᱹᱡᱤ ᱞᱮ ᱜᱟᱛᱮᱜ ᱠᱟᱱ ᱛᱟᱦᱮᱱᱚᱜᱼᱟ, ᱞᱟᱜᱟ ᱞᱟᱜᱟ ᱫᱟᱜ ᱨᱮ, ᱞᱟᱜᱟ ᱞᱟᱜᱟ ᱟᱭᱢᱟ ᱨᱚᱠᱚᱢ ᱞᱮ ᱜᱟᱛᱮᱜ ᱠᱟᱱ ᱛᱟᱦᱮᱱᱚᱜᱼᱟ ᱫᱟᱜ ᱨᱮ᱾ ᱟᱨ ᱱᱮᱛᱟᱨ ᱫᱚ ᱵᱟᱠᱚ ᱰᱟᱹᱵᱽᱨᱟᱹᱜ ᱦᱚᱪᱚ ᱠᱟᱱᱟ, ᱪᱮᱫᱟᱜ ᱡᱮ ᱜᱤᱫᱽᱨᱟᱹ ᱠᱚ ᱠᱟᱹᱴᱤᱡ ᱪᱟᱵᱟᱭᱮᱱᱟ, ᱯᱟᱭᱨᱟ ᱵᱟᱠᱚ ᱵᱟᱲᱟᱭᱟ, ᱩᱱᱩᱢ ᱜᱚᱡᱚᱜᱼᱟ ᱠᱚ᱾ ᱟᱨ ᱟᱲᱮ ᱟᱲᱮ ᱛᱮᱠᱚ ᱛᱚᱞ ᱦᱚᱪᱚ ᱞᱮᱫᱟ ᱯᱩᱠᱷᱨᱤ, ᱚᱱᱟ ᱦᱚᱸ ᱫᱷᱟᱥᱟᱣ ᱪᱟᱵᱟᱭᱮᱱᱟ᱾ ᱟᱨ ᱱᱟᱣᱟ ᱱᱟᱣᱟ ᱫᱟᱨᱮ ᱠᱚ ᱨᱚᱦᱚᱭ ᱠᱟᱫᱟ᱾ ᱱᱚᱜᱼᱚᱭ ᱤᱧ ᱛᱟᱭᱱᱚᱢ ᱨᱮᱯᱮ ᱧᱮᱞ ᱧᱟᱢᱮᱫ ᱠᱟᱱ, ᱱᱤᱭᱟᱹ ᱫᱚ ᱦᱳᱥᱴᱮᱞ ᱠᱟᱱᱟ᱾ ᱱᱚᱸᱰᱮ ᱫᱚ ᱜᱤᱫᱽᱨᱟᱹ ᱠᱚ ᱛᱟᱦᱮᱸ ᱵᱟᱲᱟᱜᱼᱟ᱾ ᱟᱨ ᱱᱚᱸᱰᱮ ᱜᱮ ᱤᱧ ᱦᱚᱸᱧ ᱛᱟᱦᱮᱱ ᱠᱟᱱ ᱛᱟᱦᱮᱱᱚᱜᱼᱟ᱾ ᱟᱨ ᱱᱤᱭᱟᱹ ᱠᱩᱫ ᱫᱟᱨᱮ ᱫᱚ ᱟᱹᱰᱤ ᱰᱷᱮᱨ ᱛᱟᱦᱮᱸ ᱠᱟᱱᱟ ᱩᱱ ᱡᱚᱠᱷᱚᱡ ᱫᱚ᱾ ᱦᱟᱱᱟ ᱱᱟᱱᱛᱮ ᱫᱚ ᱢᱮᱱᱟᱜᱼᱟ ᱤᱭᱟᱹ, ᱰᱟᱝᱨᱟ ᱠᱚ ᱫᱚᱦᱚ ᱵᱟᱲᱟ ᱠᱚᱣᱟ᱾ ᱱᱤᱭᱟᱹ ᱫᱚ ᱦᱳᱥᱴᱮᱞ ᱠᱟᱱᱟ᱾ ᱱᱤᱛᱚᱜ ᱫᱚ ᱦᱮᱡ ᱮᱱᱟ ᱚᱠᱟᱨᱮ ᱚᱱᱮ ᱥᱮᱛᱟᱜ ᱵᱮᱲᱟ ᱨᱮ ᱵᱤᱱᱛᱤᱭᱮᱫ ᱠᱟᱱ ᱛᱟᱦᱮᱱᱟᱞᱮ, ᱯᱨᱟᱨᱛᱷᱚᱱᱟᱭᱮᱫ ᱠᱟᱱ ᱛᱟᱦᱮᱱᱟᱞᱮ, ᱚᱸᱰᱮᱧ ᱦᱮᱡ ᱮᱱᱟ ᱱᱤᱛᱚᱜ ᱫᱚ᱾ ᱤᱧ ᱛᱟᱭᱱᱚᱢ ᱯᱮ ᱧᱮᱞᱮᱫ ᱠᱟᱱ, ᱱᱤᱭᱟᱹ ᱫᱚ ᱟᱹᱰᱤ ᱞᱟᱹᱴᱩ ᱜᱤᱨᱡᱟᱹ ᱚᱲᱟᱜ ᱠᱟᱱᱟ᱾ ᱱᱤᱭᱟᱹ ᱫᱚ ᱠᱷᱨᱤᱥᱴᱟᱱᱟᱜ ᱦᱳᱥᱴᱮᱞ ᱠᱟᱱᱟ ᱛᱚ, ᱤᱥᱟᱹᱭ ᱦᱚᱲᱟᱜ᱾ ᱤᱥᱟᱹᱭ ᱦᱚᱲ ᱱᱚᱰᱮ ᱫᱷᱚᱨᱚᱢ ᱫᱚ ᱪᱟᱞᱟᱜᱼᱟ᱾ ᱟᱨ ᱱᱚᱰᱮ ᱫᱚ ᱡᱟᱦᱟᱸᱭ ᱫᱷᱚᱨᱚᱢ ᱜᱮᱢ ᱦᱮᱡ ᱠᱟᱛᱮᱢ ᱯᱟᱲᱦᱟᱣ ᱫᱟᱲᱮᱭᱟᱜᱼᱟ, ᱱᱚᱰᱮ ᱫᱚ ᱠᱳᱱᱳ ᱢᱟᱱᱟ ᱵᱟᱹᱱᱩᱜᱼᱟ᱾ ᱟᱨ ᱱᱤᱭᱟᱹ ᱠᱚᱫᱚ ᱟᱞᱮ ᱛᱟᱦᱮᱸ ᱥᱚᱢᱚᱭ ᱨᱮᱞᱮ ᱡᱩᱛ ᱦᱚᱴᱚ ᱞᱮᱫᱟ᱾ ᱟᱨ ᱱᱤᱛᱚᱜ ᱫᱚ ᱵᱟᱦᱟ ᱠᱚᱫᱚ ᱵᱟᱹᱱᱩᱜᱼᱟ ᱵᱟᱹᱨᱥᱟᱹ ᱤᱭᱟᱹᱛᱮ᱾ ᱟᱨ ᱱᱤᱭᱟᱹ ᱜᱤᱨᱡᱟᱹ ᱚᱲᱟᱜ ᱟᱹᱰᱤ ᱱᱟᱯᱟᱭ ᱵᱟᱝᱜᱟᱞ ᱨᱮᱱᱟᱜ᱾ ᱱᱤᱝᱠᱟ ᱛᱮ ᱵᱚᱞᱚᱜ ᱰᱟᱦᱟᱨ ᱫᱚ ᱱᱤᱝᱠᱟ ᱛᱮᱧ ᱵᱚᱞᱚ ᱞᱮᱱ ᱜᱮᱵᱚᱱ ᱫᱮᱞᱟ ᱛᱟᱦᱚᱞᱮ᱾ ᱟᱨ ᱱᱤᱭᱟᱹ ᱜᱤᱨᱡᱟᱹ ᱚᱲᱟᱜ ᱫᱚ ᱟᱹᱰᱤ ᱢᱟᱨᱟᱝ ᱜᱤᱨᱡᱟᱹ ᱚᱲᱟᱜ ᱠᱟᱱᱟ᱾ ᱵᱟᱝᱜᱟᱞ ᱨᱮᱱᱟᱜ ᱥᱮᱠᱮᱱᱰ ᱱᱟᱢᱵᱟᱨ ᱨᱮ ᱢᱮᱱᱟᱜᱼᱟ, 2 ᱱᱟᱢᱵᱟᱨ ᱨᱮ᱾ ᱟᱨ ᱱᱤᱭᱟᱹ ᱫᱚ ᱜᱚᱨᱚᱴᱚ ᱠᱚ ᱢᱮᱛᱟᱜᱼᱟ᱾ ᱟᱨ ᱱᱚᱸᱰᱮ ᱫᱚ ᱢᱟᱱᱮ ᱟᱹᱭᱩᱵ ᱵᱮᱞᱟ ᱢᱟᱱᱮ ᱵᱤᱱᱛᱤ ᱵᱤᱱᱛᱤ ᱛᱮᱞᱮ ᱦᱟᱱᱟ ᱚᱱᱠᱟ ᱦᱟᱱᱟ ᱯᱩᱠᱷᱨᱤ ᱢᱮᱱᱟᱜᱼᱟ, ᱚᱱᱟ ᱟᱲᱮ ᱟᱲᱮ ᱛᱮᱞᱮ ᱦᱤᱡᱩᱜ ᱠᱟᱱ ᱛᱟᱦᱮᱱᱚᱜᱼᱟ᱾ ᱤᱱᱠᱟ ᱤᱱᱠᱟᱛᱮ ᱱᱚᱸᱰᱮ ᱞᱮ ᱵᱚᱞᱚᱜ ᱠᱟᱱ ᱛᱟᱦᱮᱱᱚᱜᱼᱟ᱾ ᱟᱨ ᱱᱚᱸᱰᱮ ᱞᱮ ᱢᱩᱪᱟᱹᱫᱮᱫ ᱠᱟᱱ ᱛᱟᱦᱮᱱᱚᱜᱼᱟ᱾ ᱚᱱᱟ ᱯᱩᱠᱷᱨᱤ ᱦᱟᱱᱟ ᱥᱟ ᱨᱮ ᱦᱳᱥᱴᱮᱞ ᱥᱮᱫ ᱞᱮ ᱮᱦᱚᱵᱟ᱾ ᱟᱨ ᱚᱸᱰᱮ ᱠᱷᱚᱡ ᱫᱚᱞᱮ ᱢᱩᱪᱟᱹᱫᱮᱫ ᱠᱟᱱ ᱛᱟᱦᱮᱱᱚᱜᱼᱟ᱾ ᱱᱚᱸᱰᱮ ᱜᱮ ᱜᱚᱜᱚ ᱢᱟᱹᱨᱤᱭᱟᱹᱢ ᱢᱮᱱᱟᱭᱟ, ᱱᱚᱸᱰᱮ ᱞᱮ ᱵᱤᱱᱛᱤᱜ ᱠᱟᱱ ᱛᱟᱦᱮᱱᱚᱜᱼᱟ ᱟᱞᱮ ᱫᱚ᱾ ᱱᱤᱛᱚᱜ ᱤᱧ ᱱᱚᱜᱼᱚᱭ ᱤᱧ ᱛᱟᱭᱱᱚᱢ ᱯᱮ ᱧᱮᱞ ᱧᱟᱢ ᱮᱫᱟ, ᱱᱤᱝᱠᱟ ᱛᱮᱫᱚ ᱠᱩᱲᱤ ᱜᱤᱫᱽᱨᱟᱹ ᱠᱚ ᱪᱟᱞᱟᱜᱼᱟ ᱦᱳᱥᱴᱮᱞ ᱱᱤᱭᱟᱹ ᱰᱟᱦᱟᱨ ᱛᱮ᱾ ᱟᱨ ᱱᱤᱝᱠᱟ ᱛᱮᱠᱚ ᱦᱤᱡᱩᱜ ᱠᱟᱱ ᱛᱟᱦᱮᱱᱟ ᱥᱠᱩᱞ, ᱱᱤᱝᱠᱟ ᱱᱤᱝᱠᱟ ᱛᱮ ᱦᱟᱱᱠᱟ ᱛᱮᱠᱚ ᱟᱹᱪᱩᱨᱚᱜᱼᱟ ᱦᱟᱱᱟ ᱰᱟᱦᱟᱨ ᱛᱮ᱾ ᱟᱨ ᱱᱤᱭᱟᱹ ᱫᱚ ᱦᱟᱱᱟ ᱫᱚ ᱢᱮᱱ ᱜᱮᱴ ᱠᱟᱱ ᱛᱟᱠᱚᱣᱟ ᱠᱩᱲᱤ ᱜᱤᱫᱽᱨᱟᱹ ᱦᱳᱥᱴᱮᱞ ᱨᱮᱱᱟᱜ᱾ ᱟᱨ ᱜᱤᱨᱡᱟᱹ ᱚᱲᱟᱜ ᱫᱚ ᱱᱤᱭᱟᱹ ᱥᱟᱭᱤᱰ ᱠᱷᱚᱱ ᱫᱚ ᱱᱤᱝᱠᱟ ᱧᱮᱞᱚᱜᱼᱟ, ᱱᱤᱝᱠᱟ᱾ ᱮᱢᱚᱱ ᱢᱤᱫᱴᱮᱱ ᱢᱳᱵᱟᱭᱤᱞ ᱦᱤᱡᱩᱜ ᱨᱮᱱᱟᱜ ᱤᱧ ᱜᱮᱨᱮᱱᱴᱤ ᱨᱮ ᱞᱟᱹᱭᱟᱫ ᱢᱮᱭᱟ᱾ ᱦᱮᱸ᱾ ᱚᱠᱚᱭ ᱠᱚ ᱡᱟᱹᱥᱛᱤ ᱱᱤᱛᱚᱜ ᱵᱞᱚᱜ ᱵᱷᱤᱰᱤᱭᱳ ᱠᱚ ᱵᱮᱱᱟᱣᱟ, ᱦᱮᱸ᱾ ᱵᱞᱚᱜ ᱵᱷᱤᱰᱤᱭᱳ ᱠᱚ ᱵᱮᱱᱟᱣᱟ, ᱦᱮᱸ᱾ ᱜᱳᱯᱨᱳ ᱠᱤᱨᱤᱧ ᱢᱟ ᱯᱚᱭᱥᱟ ᱞᱟᱜᱟᱜᱼᱟ ᱟᱹᱰᱤ ᱰᱷᱮᱨ᱾ ᱚᱱᱟ ᱞᱟᱹᱜᱤᱫ ᱠᱟᱹᱴᱤᱡ ᱧᱚᱜ ᱰᱤᱥᱯᱞᱮ ᱱᱤᱭᱟᱹ ᱟᱹᱰᱤ ᱠᱩᱥᱤ ᱠᱟᱱᱟ ᱧᱮᱞᱟ ᱠᱚ᱾ ᱥᱟᱹᱨᱤ ᱠᱚ ᱥᱮᱴᱟ, ᱤᱧ ᱞᱟᱹᱭᱟᱫ ᱢᱮᱭᱟ᱾ ᱜᱳᱯᱨᱳ ᱥᱤᱥᱴᱮᱢ ᱢᱳᱵᱟᱭᱤᱞ᱾ ᱜᱳᱯᱨᱳ ᱢᱳᱵᱟᱭᱤᱞ᱾ ᱛᱟᱦᱞᱮ ᱠᱚ ᱵᱞᱚᱜ ᱠᱚ ᱵᱮᱱᱟᱣᱟ, ᱩᱱᱠᱩ ᱢᱳᱵᱟᱭᱤᱞ ᱠᱤᱨᱤᱧ ᱞᱮᱠᱷᱟᱡ ᱜᱮ ᱦᱩᱭᱱᱟ, ᱚᱱᱟ ᱨᱮᱜᱮ ᱮᱰᱤᱴᱤᱝ ᱡᱚᱛᱚ᱾ ᱮᱰᱤᱴᱤᱝ ᱚᱱᱟ ᱨᱮᱜᱮ᱾ ᱱᱤᱛᱚᱜ ᱟᱹᱞᱤᱧ ᱫᱚ ᱱᱚᱰᱮ ᱞᱤᱧ ᱫᱩᱲᱩᱵ ᱠᱟᱱ, ᱤᱱᱟᱹ ᱡᱟᱭᱜᱟ ᱠᱚ ᱢᱮᱛᱟᱜᱼᱟ ᱤᱭᱟᱹ, ᱪᱮᱫ ᱪᱚᱧ ᱦᱤᱲᱤᱧ ᱠᱮᱜᱼᱟ, ᱵᱟᱹᱧ ᱫᱤᱥᱟᱹᱭᱮᱫᱟ᱾ ᱢᱟ ᱡᱟᱭ ᱦᱳᱠ, ᱟᱫᱚ ᱱᱚᱰᱮ ᱫᱚ ᱢᱟᱱᱮ ᱟᱴᱷᱣᱟᱨ ᱫᱤᱱ ᱜᱟᱨᱡᱮᱱ ᱫᱤᱱ ᱦᱤᱞᱳᱜ ᱱᱚᱰᱮ ᱫᱚ ᱯᱷᱟᱫᱟᱨ ᱮ ᱫᱩᱲᱩᱵᱚᱜ ᱠᱟᱱ ᱛᱟᱦᱮᱸᱫ ᱤᱱᱟᱹ ᱡᱟᱭᱜᱟ ᱨᱮ, ᱤᱱᱟᱹ ᱡᱟᱭᱜᱟ ᱨᱮ ᱫᱩᱲᱩᱵ ᱠᱟᱱ ᱛᱟᱦᱮᱸᱫ, ᱧᱩᱛᱩᱢ ᱠᱚ ᱦᱚᱦᱚᱭᱟ᱾ ᱟᱨ ᱮᱢᱱᱤ ᱫᱤᱱ ᱫᱚ ᱟᱞᱮ ᱫᱚ ᱱᱤᱭᱟᱹ ᱠᱚᱨᱮ ᱞᱮ ᱜᱤᱛᱤᱡ ᱵᱟᱲᱟᱭ ᱠᱟᱱ ᱛᱟᱦᱮᱱᱟ᱾ ᱱᱚᱰᱮ ᱫᱚ ᱜᱩᱞᱤ ᱞᱮ ᱜᱟᱛᱮᱜ ᱠᱟᱱ ᱛᱟᱦᱮᱱᱟ, ᱜᱩᱞᱤ᱾ ᱟᱨ ᱱᱤᱭᱟᱹ ᱫᱚ ᱜᱮᱴ ᱠᱟᱱᱟ, ᱢᱮᱱ ᱜᱮᱴ᱾ ᱟᱨ ᱵᱷᱤᱛᱨᱤ ᱫᱚ ᱯᱟᱥᱮᱡ ᱢᱟᱱᱟ ᱜᱮᱭᱟ ᱵᱚᱞᱚᱜ ᱫᱚ᱾ ᱱᱮᱛᱟᱨ ᱫᱚ ᱱᱤᱭᱚᱢ ᱠᱚ ᱪᱮᱫ ᱞᱮᱠᱟ ᱠᱟᱫᱟ, ᱞᱟᱦᱟᱛᱮ ᱱᱤᱭᱚᱢ ᱫᱚ ᱛᱟᱦᱮᱸ ᱠᱟᱱᱟ ᱵᱚᱞᱚ ᱫᱟᱲᱮᱭᱟᱜᱼᱟᱢ, ᱢᱚᱡᱽ ᱜᱮ ᱡᱟᱦᱟᱸᱭ ᱜᱮ ᱢᱤᱫ ᱥᱟᱶᱛᱮᱢ ᱨᱚᱲ ᱫᱟᱲᱮᱭᱟᱜᱼᱟ᱾ ᱱᱮᱛᱟᱨ ᱫᱚ ᱱᱤᱭᱚᱢ ᱫᱚ ᱛᱷᱚᱲᱟ ᱰᱮᱵᱷᱞᱚᱯ ᱧᱚᱜ ᱠᱟᱱᱟ, ᱢᱟᱱᱮ ᱠᱚ ᱯᱚᱨᱤᱵᱚᱨᱛᱚᱱ ᱧᱚᱜ ᱠᱟᱱᱟ᱾ ᱟᱨ ᱱᱮᱛᱟᱨ ᱫᱚ ᱟᱭᱤᱱ ᱫᱚᱠᱚ ᱛᱷᱚᱲᱟ ᱠᱚ ᱠᱟᱲᱟ ᱧᱚᱜ ᱠᱟᱫᱟ, ᱢᱟᱱᱮ ᱠᱚᱴᱷᱤᱱ ᱧᱚᱜ ᱠᱟᱫᱟ ᱠᱚ᱾ ᱟᱨ ᱜᱤᱫᱽᱨᱟᱹ ᱫᱚ ᱱᱤᱛᱚᱜ ᱫᱟᱠᱟ ᱡᱚᱢ ᱵᱟᱲᱟ ᱠᱟᱛᱮ ᱮᱱᱮ ᱛᱷᱟᱹᱨᱤ ᱠᱚ ᱟᱹᱨᱩᱵ ᱵᱟᱲᱟᱭᱮᱫᱟ᱾ ᱱᱤᱛᱚᱜ ᱜᱤᱛᱤᱡᱚᱜᱼᱟ, ᱛᱤᱠᱤᱱ ᱠᱟᱱᱟ᱾ ᱱᱤᱛᱚᱜ ᱫᱚᱠᱚ ᱡᱤᱨᱟᱹᱜᱼᱟ᱾ ᱱᱤᱛᱚᱜ 2ᱴᱟ ᱨᱮᱠᱚ ᱮᱵᱷᱮᱱ ᱠᱚᱣᱟ, 2ᱴᱟ ᱥᱚᱢᱚᱭ ᱠᱚ ᱮᱵᱷᱮᱱ ᱠᱚᱣᱟ, ᱛᱟᱨᱯᱚᱨ ᱯᱟᱲᱦᱟᱣ ᱠᱟᱛᱮ ᱟᱹᱭᱩᱵ ᱵᱮᱲᱟ ᱠᱚ ᱜᱟᱛᱮᱜᱼᱟ᱾ ᱟᱨ ᱟᱹᱞᱤᱧ ᱫᱚ ᱤᱱ ᱜᱷᱟᱹᱲᱤᱡ ᱫᱚ ᱵᱟᱹᱞᱤᱧ ᱛᱟᱦᱮᱱᱟ, ᱢᱤᱫ ᱜᱷᱟᱹᱲᱤᱡ ᱤᱱᱠᱟ ᱟᱨ 10 ᱢᱤᱱᱤᱴ ᱞᱮᱠᱟ ᱜᱮᱞᱤᱧ ᱛᱟᱦᱮᱱᱟ, ᱟᱨᱞᱤᱧ ᱪᱟᱞᱟᱜᱼᱟ ᱟᱹᱞᱤᱧ ᱫᱚ᱾ ᱱᱚᱜᱼᱚᱭ ᱯᱮ ᱧᱮᱞᱮᱫ ᱠᱟᱱ ᱤᱧ ᱛᱟᱭᱱᱚᱢ ᱨᱮ, ᱱᱤᱭᱟᱹ ᱫᱚ ᱵᱟᱝᱜᱟᱨ ᱜᱮᱴ ᱠᱟᱱᱟ᱾ ᱟᱨ ᱱᱤᱭᱟᱹ ᱵᱟᱝᱜᱟᱨ ᱫᱚ ᱯᱟᱲᱟᱜ ᱠᱟᱱᱟ ᱱᱤᱭᱟᱹ ᱱᱚᱛᱮ ᱨᱟᱭᱜᱚᱸᱡᱽ ᱞᱟᱭᱤᱱ ᱰᱟᱦᱟᱨ ᱨᱮ ᱟᱨ ᱜᱟᱡᱚᱞ ᱞᱟᱭᱤᱱ ᱰᱟᱦᱟᱨ ᱨᱮ ᱱᱤᱭᱟᱹ ᱵᱟᱝᱜᱟᱨ ᱢᱤᱥᱚᱱ ᱫᱚ ᱯᱟᱲᱟᱜᱼᱟ᱾ ᱟᱨ ᱱᱤᱭᱟᱹ ᱫᱚ ᱮᱱᱴᱨᱤ ᱜᱮᱴ ᱠᱟᱱᱟ ᱵᱟᱝᱜᱟᱨ ᱨᱮᱱᱟᱜ᱾